ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱟᱨ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ᱾ ᱛᱚ ᱮᱱᱟᱝ ᱥᱮᱛᱟᱜ ᱠᱚᱨᱮ ᱠᱷᱚᱱᱟᱜ ᱢᱟ ᱵᱷᱤᱰᱤᱭᱳ ᱵᱟᱹᱧ ᱮᱛᱚᱦᱚᱵ ᱫᱟᱲᱮᱭᱟᱜ ᱟᱹᱧ, ᱛᱚ ᱱᱤᱛᱚᱝ ᱮᱱᱟᱝ ᱱᱟᱦᱟᱜ ᱤᱧ ᱮᱛᱚᱦᱚᱵᱮᱜᱼᱟ᱾ ᱛᱚ ᱡᱚᱲᱟᱣ ᱠᱟᱛᱮᱱ ᱛᱟᱵᱚᱱ ᱛᱟᱦᱮᱱ ᱯᱮ᱾ ᱟᱨ ᱛᱮᱦᱮᱧᱟᱜ ᱵᱞᱚᱜ ᱵᱷᱤᱰᱤᱭᱳ ᱱᱟᱦᱟᱜ ᱪᱮᱫ ᱠᱚ ᱪᱮᱠᱟ ᱦᱩᱭᱩᱜ ᱠᱟᱱᱟ ᱢᱟᱲᱟᱝ ᱥᱮᱱ ᱧᱮᱞ ᱦᱚᱪᱚ ᱵᱚᱱᱟᱹᱧ᱾ ᱟᱨ ᱱᱤᱛᱚᱝ ᱢᱟ ᱱᱚᱜᱼᱚᱭ ᱛᱟᱨᱟᱥᱤᱧ ᱵᱮᱲᱟ ᱠᱟᱱᱟ, ᱛᱚ ᱱᱚᱛᱮ ᱨᱮ ᱨᱟᱪᱟᱧ ᱡᱚᱜ ᱡᱚᱜ ᱠᱟᱱᱟ᱾ ᱱᱚᱜᱼᱚ ᱱᱚᱰᱮ ᱡᱚᱱᱚᱜ ᱠᱚᱧ ᱫᱚᱦᱚ ᱟᱠᱟᱫᱼᱟ᱾ ᱟᱫᱚᱧ ᱵᱷᱟᱹᱵᱤᱭᱮᱫᱼᱟᱹᱧ ᱛᱮᱦᱮᱧ ᱮᱱᱟᱝ ᱢᱟ ᱥᱚᱢᱚᱭ ᱠᱚ ᱚᱱᱠᱟ ᱵᱟᱹᱧ ᱧᱟᱢ ᱞᱮᱫ ᱛᱮ ᱵᱷᱤᱰᱤᱭᱳ ᱛᱟᱵᱚᱱ ᱵᱟᱹᱧ ᱵᱮᱱᱟᱣ ᱫᱟᱲᱮᱭᱟᱜ ᱟᱹᱧ, ᱛᱚ ᱚᱱᱟ ᱠᱷᱟᱹᱛᱤᱨ ᱱᱟᱦᱟᱜ ᱱᱤᱛᱚᱝ ᱩᱛᱟᱹᱨ ᱵᱮᱱᱟᱣᱮᱫ ᱟᱹᱧ᱾ ᱱᱚᱛᱮ ᱫᱚᱧ ᱡᱚᱜ ᱟᱛᱨᱟ ᱟᱠᱟᱫ ᱟᱹᱧ, ᱟᱨ ᱱᱚᱛᱮ ᱫᱚ ᱢᱮᱱᱟᱜ ᱜᱮᱭᱟ ᱱᱟᱦᱟᱜ, ᱦᱟᱱᱮ ᱦᱟᱱᱛᱮ ᱵᱟᱲᱜᱮ ᱫᱷᱟᱹᱵᱤᱡ ᱡᱚᱜ ᱯᱟᱲᱟᱣ ᱟᱹᱧᱟᱹ᱾ ᱛᱚ ᱠᱷᱟᱹᱞᱤ ᱥᱮᱛᱟᱜ ᱟᱹᱭᱩᱵ ᱨᱟᱪᱟ ᱡᱚᱜ ᱡᱚᱜ ᱛᱮ ᱟᱹᱲᱤᱥ ᱦᱚᱸ ᱵᱩᱡᱷᱟᱹᱜ ᱠᱟᱱ ᱜᱮᱭᱟ ᱟᱨ ᱰᱟᱸᱰᱟ ᱠᱚ ᱦᱟᱹᱥᱩᱭᱤᱧ ᱠᱟᱱᱟ᱾ ᱛᱚ ᱪᱤᱠᱟᱹᱭᱟᱢ, ᱠᱩᱲᱤ ᱦᱚᱯᱚᱱᱟᱜ ᱠᱟᱹᱢᱤ ᱠᱟᱱᱟ ᱱᱚᱣᱟ ᱢᱟ᱾ ᱥᱮᱛᱟᱜ ᱮᱱ ᱠᱷᱟᱱ ᱨᱟᱪᱟᱢ ᱡᱚᱜᱟ, ᱦᱳᱭ ᱚᱲᱟᱜ ᱠᱚᱢ ᱡᱚᱜᱟ, ᱛᱚ ᱡᱚᱜ ᱥᱟᱯᱷᱟ ᱢᱟ ᱦᱩᱭᱩᱜ ᱜᱮᱭᱟ᱾ ᱟᱨ ᱱᱤᱛᱚᱝ ᱛᱟᱨᱟᱥᱤᱧ ᱵᱮᱲᱟ ᱦᱚᱸ ᱱᱚᱜᱼᱚ ᱱᱚᱝᱠᱟ ᱟᱵᱚ ᱢᱟ ᱫᱟᱨᱮ ᱢᱮᱱᱟᱜᱼᱟ ᱥᱮ ᱵᱟᱲᱜᱮ ᱨᱮ, ᱯᱩᱨᱟᱹ ᱦᱚᱭᱮᱜᱼᱟᱭ᱾ ᱟᱨ ᱱᱮᱛᱟᱨ ᱫᱤᱱ ᱢᱟ ᱱᱟᱦᱟᱜ ᱥᱟᱠᱟᱢ ᱠᱚ ᱧᱩᱨᱩᱜ ᱠᱟᱱᱟ, ᱛᱚ ᱚᱱᱟ ᱠᱚ ᱦᱚᱭ ᱟᱹᱜᱩᱭᱮᱜᱼᱟ ᱱᱚᱛᱮ, ᱮᱱᱠᱷᱟᱱ ᱚᱸᱡᱽᱨᱟ ᱠᱚᱜ ᱠᱟᱱᱟ᱾ ᱚᱱᱟ ᱤᱫᱤ ᱛᱮ ᱱᱟᱦᱟᱜ ᱥᱮᱛᱟᱜ ᱟᱹᱭᱩᱵ ᱡᱚᱜ ᱯᱟᱲᱟᱜ ᱠᱟᱱᱟ, ᱵᱟᱠᱷᱟᱱ ᱥᱟᱯᱷᱟ ᱜᱮ ᱛᱟᱦᱮᱱ ᱠᱷᱟᱱ ᱦᱤᱱᱟᱹᱝ ᱟᱹᱭᱩᱵ ᱦᱚᱭ ᱱᱤᱛᱚᱝ ᱛᱟᱨᱟᱥᱤᱧ ᱵᱮᱲᱟ ᱫᱚ ᱵᱟᱢ ᱡᱚᱜᱽ ᱨᱮᱦᱚᱸ ᱴᱷᱤᱠ ᱜᱮᱭᱟ, ᱜᱟᱯᱟ ᱥᱮᱛᱟᱜ ᱥᱟᱶᱛᱮᱢ ᱡᱚᱜᱽ ᱫᱚ᱾ ᱛᱚ ᱫᱟᱨᱮ ᱠᱚ ᱢᱮᱱᱟᱜ ᱤᱫᱤ ᱛᱮ ᱱᱟᱦᱟᱜ ᱚᱱᱟ ᱯᱟᱞᱦᱟ ᱠᱚ ᱱᱚᱛᱮ ᱦᱚᱭ ᱟᱹᱜᱩᱭᱟ, ᱚᱱᱟ ᱠᱷᱟᱹᱛᱤᱨ ᱱᱟᱦᱟᱜ ᱱᱤᱛᱚᱝ ᱡᱚᱜ ᱦᱚᱸ ᱡᱚᱜ ᱯᱟᱲᱟᱜ ᱠᱟᱱᱟ᱾ ᱟᱨ ᱥᱤᱛᱩᱝ ᱫᱤᱱ ᱞᱟᱹᱜᱤᱫ ᱫᱟᱨᱮ ᱠᱚᱫᱚ ᱴᱷᱤᱠ ᱜᱮᱭᱟ, ᱱᱤᱛᱚᱝ ᱚᱸᱡᱽᱨᱟᱭᱟ, ᱚᱸᱡᱽᱨᱟ ᱫᱚ ᱥᱚᱠᱛᱚ ᱜᱮ, ᱥᱟᱠᱟᱢ ᱠᱚ ᱧᱩᱨᱩᱜ ᱡᱚᱦᱚᱜ ᱫᱚ᱾ ᱟᱨ ᱥᱤᱛᱩᱝ ᱫᱤᱱ ᱫᱚ ᱱᱚᱣᱟ ᱫᱟᱨᱮ ᱩᱢᱩᱞ ᱠᱚᱜᱮ ᱵᱚᱱ ᱯᱟᱱᱛᱮ ᱵᱟᱲᱟᱭᱟ᱾ ᱛᱚ ᱚᱱᱟ ᱠᱷᱟᱹᱛᱤᱨ ᱱᱟᱦᱟᱜ ᱵᱟᱲᱜᱮ ᱨᱮ ᱱᱚᱜᱼᱚᱭ ᱫᱟᱨᱮ ᱫᱚ ᱢᱮᱱᱟᱜ ᱜᱮᱭᱟ᱾ ᱟᱨ ᱩᱞ ᱫᱟᱨᱮ ᱢᱟ ᱛᱟᱵᱚᱱ ᱮᱱᱮ ᱤᱱᱟᱹᱜ ᱜᱮᱭᱟ, ᱫᱤᱱ ᱠᱟᱞᱚᱢ ᱛᱟᱦᱮᱱ ᱵᱚᱱ ᱢᱟᱜ ᱞᱮᱜᱼᱟ᱾ ᱛᱚ ᱤᱱᱟᱹ ᱩᱢᱩᱞ ᱦᱚᱸ ᱢᱮᱱᱟᱜ ᱜᱮᱭᱟ, ᱵᱟᱠᱷᱟᱱ ᱟᱹᱰᱤ ᱜᱟᱱ ᱰᱟᱹᱨ ᱞᱮᱱ ᱛᱟᱦᱮᱱᱚᱜ ᱟᱹᱰᱤ ᱢᱟᱨᱟᱝ ᱛᱮ᱾ ᱛᱚ ᱢᱟᱜ ᱟᱠᱟᱫ ᱛᱮ ᱱᱟᱦᱟᱜ ᱵᱚᱱ ᱱᱤᱛᱚᱝ ᱩᱱᱟᱹᱜ ᱵᱟᱭ ᱧᱩᱨᱩᱜ ᱠᱟᱱᱟ ᱩᱞ ᱯᱟᱞᱦᱟ, ᱵᱟᱠᱷᱟᱱ ᱯᱩᱨᱟᱹ ᱱᱮᱛᱟᱨ ᱫᱤᱱ ᱫᱚ ᱡᱚᱜ ᱯᱩᱸᱡᱤ ᱠᱟᱜ ᱢᱮ ᱟᱨ ᱤᱱᱟᱹ ᱛᱮᱜᱮ ᱫᱟᱠᱟ ᱩᱛᱩ ᱠᱚ ᱤᱥᱤᱱᱚᱜᱼᱟ᱾ ᱫᱟᱠᱟ ᱩᱛᱩ ᱢᱟ ᱯᱟᱞᱦᱟᱜᱼᱟ, ᱦᱳᱭ, ᱩᱛᱩ ᱯᱟᱞᱦᱟ ᱛᱮ ᱡᱩᱫᱤᱢ ᱤᱥᱤᱱᱟ, ᱤᱥᱤᱱ ᱫᱚ ᱤᱥᱤᱱᱚᱜ ᱜᱮᱭᱟ ᱦᱟᱹᱨᱩᱵ ᱠᱟᱜ ᱠᱷᱟᱱᱮᱢ, ᱵᱟᱠᱷᱟᱱ ᱚᱱᱟ ᱩᱰᱤᱭᱟᱹᱣᱚᱜᱼᱟ ᱥᱮ᱾ ᱚᱱᱟ ᱠᱷᱟᱹᱛᱤᱨ ᱫᱟᱠᱟ ᱜᱮ ᱤᱥᱤᱱᱟ ᱚᱱᱟᱛᱮ᱾ ᱛᱚ ᱱᱤᱛᱚᱝ ᱛᱟᱵᱚ ᱨᱟᱪᱟᱧ ᱡᱚᱜ ᱟᱛᱨᱟ ᱟᱠᱟᱫ ᱯᱩᱨᱟᱹᱣ ᱞᱟᱹᱜᱤᱫ᱾ ᱟᱨ ᱱᱚᱝᱠᱟ ᱜᱮ ᱡᱚᱲᱟᱣ ᱠᱟᱛᱮ ᱛᱟᱵᱚᱱ ᱛᱟᱦᱮᱱ ᱯᱮ᱾ ᱱᱚᱜᱼᱚ ᱱᱚᱝᱠᱟᱛᱮ ᱡᱷᱟᱹᱱᱴᱤ ᱛᱟᱦᱮᱸ ᱠᱟᱱ ᱛᱟᱦᱮᱱᱚᱜ, ᱱᱚᱝᱠᱟᱛᱮ ᱮᱴᱮᱫ ᱞᱮᱱᱟ᱾ ᱛᱚ ᱱᱤᱛᱚᱝ ᱫᱚ ᱯᱩᱨᱟᱹ ᱨᱟᱹᱯᱩᱫ ᱪᱟᱵᱟ ᱟᱠᱟᱱᱟ᱾ ᱛᱚ ᱱᱚᱰᱮ ᱜᱮ ᱱᱟᱦᱟᱜ ᱚᱱᱟ ᱡᱷᱟᱹᱱᱴᱤ ᱥᱟᱦᱟᱱᱤᱧ ᱱᱤᱫᱤᱨᱮᱜᱼᱟ ᱠᱚ, ᱛᱚ ᱚᱱᱟᱧ ᱚᱰᱚᱠ ᱞᱟᱹᱜᱤᱫᱚᱜ᱾ ᱟᱨ ᱱᱚᱛᱮ ᱨᱮ ᱛᱟᱵᱚᱱ ᱢᱩᱱᱜᱟᱹ ᱫᱟᱨᱮ ᱱᱚᱜᱼᱚᱭ ᱴᱷᱟᱲᱜᱟ ᱪᱟᱵᱟ ᱟᱠᱟᱱᱟ᱾ ᱡᱚᱛᱚ ᱵᱚᱱ ᱡᱚᱢ ᱪᱟᱵᱟ ᱠᱮᱜᱼᱟ᱾ ᱥᱩᱴᱤ, ᱥᱩᱴᱤᱧ ᱞᱟᱹᱭᱮᱜᱼᱟ, ᱯᱷᱩᱴᱟᱹᱣ ᱥᱮᱱ ᱦᱚᱸ ᱵᱟᱭ ᱯᱷᱩᱴᱟᱹᱜ ᱠᱟᱱᱟ, ᱚᱱᱟ ᱵᱷᱩᱴᱩᱜ ᱜᱮ ᱛᱟᱦᱮᱸ ᱠᱚᱜ ᱠᱟᱱᱟ, ᱥᱩᱴᱤᱜᱼᱟ ᱪᱮ ᱵᱟᱝ, ᱚᱱᱟ ᱠᱷᱟᱹᱛᱤᱨ ᱡᱚᱛᱚ ᱛᱤᱭᱳᱜ ᱪᱟᱵᱟ ᱠᱟᱜᱼᱟ ᱵᱚᱱ᱾ ᱛᱚ ᱯᱟᱹᱪᱷᱞᱟᱹ ᱥᱮᱱ ᱨᱮ ᱢᱮᱱᱟᱜᱼᱟ ᱥᱟᱦᱟᱱ, ᱛᱚ ᱚᱱᱟᱧ ᱚᱨ ᱚᱰᱚᱠ᱾ ᱱᱚᱛᱮ ᱨᱮ ᱛᱟᱵᱚᱱ ᱫᱟᱠᱟ ᱪᱚᱸᱫᱟ ᱟᱠᱟᱜᱼᱟ ᱱᱚᱜᱼᱚᱭ ᱛᱟᱨᱟᱝ᱾ ᱟᱨ ᱛᱮᱦᱮᱧ ᱫᱚ ᱵᱩᱥᱩᱵ ᱛᱮᱫᱚ ᱵᱟᱝ ᱜᱮ, ᱡᱷᱟᱹᱱᱴᱤ ᱠᱚᱨᱮᱱᱟᱜ ᱡᱷᱟᱹᱱᱴᱤ ᱥᱟᱦᱟᱱ ᱢᱟᱫ ᱠᱚᱛᱮ ᱮᱴᱮᱫ ᱞᱮᱱ ᱛᱟᱦᱮᱱᱚᱜ, ᱛᱚ ᱚᱱᱟ ᱛᱮᱜᱮ ᱱᱤᱫᱤᱨᱮᱜᱼᱟ ᱠᱚ᱾ ᱛᱚ ᱚᱱᱟ ᱛᱮᱜᱮ ᱛᱮᱦᱮᱧ ᱫᱚ ᱤᱥᱤᱱ ᱦᱩᱭᱩᱜ ᱠᱟᱱᱟ᱾ ᱯᱩᱨᱟᱹ ᱡᱩᱞᱩᱜ ᱠᱟᱱᱟ ᱢᱟᱫ ᱥᱟᱦᱟᱱ ᱢᱟ, ᱠᱷᱟᱹᱞᱤ ᱡᱟᱦᱟᱱᱟᱜ ᱞᱮᱠᱟ ᱦᱟᱹᱣ ᱦᱟᱹᱣ ᱥᱚᱠᱛᱚ ᱡᱩᱞᱩᱜᱼᱟ᱾ ᱫᱚᱠᱟᱱ ᱥᱮᱱᱤᱧ ᱥᱮᱱ ᱧᱚᱜᱚᱜ ᱠᱟᱱᱟ ᱛᱟᱵᱚᱱ ᱱᱤᱛᱚᱝ ᱫᱚ᱾ ᱟᱨ ᱟᱹᱰᱤ ᱥᱟᱺᱜᱤᱧ ᱫᱚᱠᱟᱱ ᱫᱚ ᱵᱟᱝ ᱜᱮ, ᱟᱵᱚ ᱟᱹᱛᱩ ᱨᱮᱱᱟᱜ ᱫᱚᱠᱟᱱ ᱜᱮ᱾ ᱛᱮ ᱜᱟᱹᱲ ᱴᱚᱞᱟ ᱥᱮᱱ ᱜᱟᱹᱲ ᱜᱮᱠᱚ ᱫᱚᱠᱟᱱ ᱟᱠᱟᱜᱼᱟ᱾ ᱛᱚ ᱥᱮᱴᱮᱨ ᱞᱮᱱ ᱜᱮᱵᱚᱱ, ᱪᱮᱫ ᱠᱚ ᱱᱟᱦᱟᱜ ᱦᱟᱛᱟᱣᱮᱜᱼᱟ᱾ ᱚᱱᱟ ᱵᱷᱤᱛ ᱨᱮ ᱪᱮᱫ ᱞᱮᱠᱟ ᱜᱩᱨᱤᱡ ᱠᱚ ᱛᱟᱯᱟᱜ ᱯᱮᱨᱮᱡ ᱟᱠᱟᱱᱟ, ᱜᱚᱭᱴᱷᱟ ᱜᱩᱨᱤᱡ ᱴᱷᱮᱠᱟᱣ ᱟᱠᱚ, ᱚᱱᱟ ᱫᱚ ᱦᱮᱸᱫᱮ ᱜᱮ ᱧᱮᱞᱚᱜ ᱠᱟᱱᱟ, ᱪᱤᱞᱤ ᱛᱟᱱᱟᱜ ᱚᱸᱰᱮ ᱡᱟᱯᱟᱜ ᱟᱠᱟᱱ ᱞᱮᱠᱟ ᱠᱚ ᱯᱮᱨᱮᱡ ᱟᱠᱟᱜᱼᱟ ᱠᱚ ᱚᱸᱰᱮ ᱜᱟᱹᱲᱟᱜ, ᱚᱱᱟ ᱠᱚᱫᱚ ᱡᱚᱛᱚ ᱵᱮᱥ ᱜᱮ ᱡᱩᱞᱩᱜᱼᱟ ᱚᱱᱟ ᱜᱚᱭᱴᱷᱟ ᱦᱚᱸᱜᱮ᱾ ᱱᱚᱜᱼᱚᱭ ᱱᱚᱣᱟ ᱚᱲᱟᱜ ᱨᱮᱦᱚᱸ ᱢᱤᱫᱴᱤᱡ ᱫᱚᱠᱟᱱ ᱛᱟᱦᱮᱸ ᱠᱟᱱ ᱛᱟᱦᱮᱱᱚᱜ, ᱱᱮᱛᱟᱨ ᱫᱚ ᱵᱚᱱᱫ ᱟᱠᱟᱜᱼᱟ ᱠᱚ ᱱᱚᱰᱮ ᱫᱚ᱾ ᱛᱚ ᱚᱱᱠᱟ ᱫᱚ ᱯᱮᱭᱟ ᱫᱚᱠᱟᱱ ᱢᱮᱱᱟᱜᱼᱟ, ᱱᱚᱰᱮ ᱢᱤᱫᱴᱤᱡ ᱛᱟᱦᱮᱸ ᱠᱟᱱᱟ ᱟᱨ ᱦᱟᱱᱛᱮ ᱢᱟᱲᱟᱝ ᱥᱮᱱ ᱨᱮ ᱵᱟᱨᱭᱟ᱾ ᱥᱮᱴᱮᱨ ᱮᱱᱟ ᱵᱚᱱ ᱱᱤᱛᱚᱝ ᱫᱚ ᱫᱚᱠᱟᱱ ᱛᱮ, ᱟᱨ ᱚᱱᱛᱮ ᱨᱮ ᱚᱸᱰᱮ ᱫᱚᱠᱟᱱ᱾ ᱛᱚ ᱤᱫᱤᱭᱟᱵᱚᱱ ᱦᱟᱸᱜ ᱪᱚᱠᱞᱮᱴ ଅଛି, ଚକୋଲେଟ, 20 ଚକୋଲେଟ, ପାଞ୍ଚଟା ଦେ, କେତେ କରି? ଟଙ୍କେ କରି ପାଞ୍ଚଟା ଦେ। ଆଉ ହାଜମୋଲା ଚକୋଲେଟ ଅଛି କି? ହାଜମୋଲା ନାହିଁ। ᱛᱚ ᱪᱚᱠᱞᱮᱴ ᱤᱫᱤ ᱜᱮ ᱦᱮᱡ ᱟᱠᱟᱱᱟᱞᱤᱧ, ᱢᱟᱫᱟ ᱤᱫᱤ ᱛᱮ ᱱᱟᱦᱟᱜ᱾ ᱥᱟᱦᱟᱱ ᱠᱚ ᱪᱚᱸᱫᱟᱭ ᱵᱟ? ᱦᱩᱲᱩᱢ ᱦᱮᱰᱮᱡ ᱞᱟᱹᱜᱤᱫ ᱪᱮ ᱫᱟᱠᱟᱢ ᱪᱚᱸᱫᱟᱭ ᱞᱟᱹᱜᱤᱫ? ᱦᱮᱸ? ᱫᱟᱠᱟ ᱪᱚᱸᱫᱟ᱾ ᱫᱟᱠᱟ ᱪᱚᱸᱫᱟ ᱠᱚ ᱵᱟ? ᱴᱟᱺᱰᱤ ᱫᱤᱥᱚᱢ ᱦᱚᱲ ᱫᱚ ᱱᱚᱜᱼᱚᱭ ᱱᱚᱝᱠᱟ ᱱᱤᱛᱚᱝ ᱛᱟᱨᱟᱥᱤᱧ ᱮᱱ ᱠᱷᱟᱱ ᱨᱚᱦᱚᱲ ᱵᱩᱥᱩᱵ ᱟᱞᱮ ᱫᱚ᱾ ᱟᱫᱚ ᱥᱮᱴᱮᱨ ᱞᱮᱢ, ᱟᱨᱚ ᱛᱤᱨᱮᱢ ᱤᱥᱤᱱᱟ? ᱟᱹᱰᱤ ᱤᱥᱤᱱ ᱠᱚᱫᱚ ᱤᱱᱟᱹ ᱛᱮᱜᱮ, ᱱᱚᱣᱟ ᱛᱮᱫᱚ᱾ ᱱᱤᱛᱚᱝ ᱫᱚ ᱛᱟᱵᱚᱱ ᱱᱚᱜᱼᱚᱭ ᱵᱟᱲᱜᱮ ᱥᱮᱱ ᱨᱮ ᱢᱤᱱᱟᱹᱧᱟ, ᱟᱨ ᱢᱟᱫᱟ ᱛᱮ ᱪᱮᱫ ᱞᱮᱠᱟ ᱠᱷᱟᱹᱞᱤ ᱢᱮᱫ ᱠᱚ ᱱᱚᱣᱟ ᱠᱚᱨᱮ ᱯᱩᱨᱟᱹ ᱯᱷᱩᱞᱟᱹᱣ ᱯᱷᱩᱞᱟᱹᱣ ᱜᱤᱧ ᱵᱩᱡᱷᱟᱹᱣᱮᱫᱼᱟ᱾ ᱯᱷᱩᱞᱟᱹᱣ ᱦᱚᱸ ᱯᱷᱩᱞᱟᱹᱣ ᱟᱠᱟᱱ ᱜᱮᱭᱟ, ᱩᱱᱟᱹᱜ ᱢᱟᱫᱟ ᱜᱮ ᱵᱟᱭ ᱪᱟᱵᱟᱜ ᱠᱟᱱᱟ ᱛᱤᱧ᱾ ᱟᱨ ᱱᱚᱛᱮ ᱨᱮ ᱱᱩᱠᱩ ᱜᱤᱫᱽᱨᱟᱹ ᱦᱚᱯᱚᱱ ᱢᱮᱱᱟᱜ ᱠᱚᱣᱟ, ᱨᱚᱡᱚ ᱯᱟᱨᱟᱵᱚᱜ ᱠᱟᱱᱟ ᱠᱚ ᱱᱩᱠᱩ᱾ ᱫᱟᱨᱮ ᱠᱚᱨᱮ ᱠᱚ ᱪᱚᱜᱟ ᱟᱠᱟᱱᱟ, ᱟᱫᱷᱟᱱ ᱫᱚ ᱰᱷᱤᱞᱣᱟᱹᱝᱚᱜ ᱠᱟᱱᱟ ᱠᱚ᱾ ᱛᱚ ᱥᱮᱨᱮᱧ ᱧᱚᱜ, ᱥᱮᱨᱮᱧ ᱯᱮ ᱵᱟᱲᱟᱭᱟ ᱥᱮ ᱵᱟᱝ ᱜᱮ? ᱵᱟᱲᱟᱭᱟᱯᱮ? ᱱᱚᱰᱮ ᱰᱷᱤᱞᱣᱟᱹᱝᱚᱜ ᱠᱟᱱᱟ ᱠᱚ, ᱱᱚᱜᱼᱚᱭ ᱥᱤᱧ ᱠᱚ ᱛᱚᱞ ᱟᱠᱟᱜᱼᱟ, ᱱᱚᱜᱼᱚᱭ ᱛᱟᱨᱟᱝ᱾ ᱚᱠᱚᱭ ᱛᱚᱞ ᱟᱠᱟᱫ ᱯᱮᱭᱟᱭ ᱱᱚᱣᱟ? ᱟᱪᱪᱷᱟ, ᱪᱚᱱᱪᱚᱱᱤ᱾ ᱟᱢ ᱫᱚ ᱪᱚᱱᱪᱚᱱᱤ ᱧᱩᱛᱩᱢ ᱟᱢᱟ? ᱚ, ᱟᱯᱮ ᱚᱲᱟᱜ ᱫᱚ? ᱚᱸᱰᱮ᱾ ᱚᱸᱰᱮ? ᱦᱳᱭ᱾ ᱚ ᱦᱚᱸ᱾ ᱟᱨ ᱱᱤᱛᱚᱝ ᱱᱚᱜᱼᱚᱭ ᱟᱹᱭᱩᱵᱚᱜ ᱠᱟᱱᱟ, ᱚᱲᱟᱜ ᱵᱟᱯᱮ ᱪᱟᱞᱟᱜᱼᱟ? ᱟᱨ ᱱᱩᱭ ᱢᱮᱱᱟ, ᱥᱮᱨᱮᱧ ᱯᱮ ᱢᱟᱥᱮ, ᱥᱮᱨᱮᱧ ᱧᱚᱜ ᱢᱮ᱾ ᱢᱟ, ᱵᱟᱲᱟᱭ ᱜᱮᱭᱟᱢ ᱪᱮ? ᱤᱧ ᱵᱟᱲᱟᱭᱟᱹᱧ᱾ ᱟᱢ ᱵᱟᱲᱟᱭᱟᱢ? ᱢᱟᱥᱮ ᱥᱮᱨᱮᱧ ᱢᱮ, ᱟᱯᱮ ᱛᱮ᱾ ᱟᱞᱮ ᱴᱚᱞᱟ ᱛᱮ᱾ ᱟᱯᱮ ᱛᱮ᱾ ᱵᱷᱟᱥᱟ᱾ ᱢᱟᱱᱮ, ᱪᱮᱫ ᱞᱮᱠᱟᱧ ᱞᱟᱹᱭᱟᱢᱟ? ᱟᱯᱮ, ᱞᱟᱲᱠᱟ ᱛᱮ᱾ ᱦᱳᱭ, ᱞᱟᱲᱠᱟ ᱛᱮ᱾ ᱦᱳᱭ᱾ ᱢᱟᱥᱮ ᱥᱮᱨᱮᱧ ᱢᱮ᱾ ᱦᱮᱸ? ᱥᱮᱨᱮᱧ ᱢᱮᱥᱮ᱾ ᱦᱳᱭ, ᱥᱮᱨᱮᱧ ᱢᱮ ᱢᱟ᱾ ᱰᱚᱰᱟ ᱵᱤᱸᱫᱟᱹ᱾ ᱚ, ᱪᱮᱫ ᱟᱢ ᱵᱟᱲᱟᱭᱟᱢ, ᱚᱱᱟ ᱥᱮᱨᱮᱧ ᱢᱮ ᱢᱟ᱾ ᱳᱭ, ᱱᱩᱠᱩ ᱡᱟᱦᱟᱸ ᱞᱮᱠᱟ ᱢᱮᱱᱟᱜ ᱠᱚᱣᱟ ᱞᱮ, ᱱᱚᱛᱮ ᱱᱚᱜᱼᱚᱭ ᱱᱚᱰᱮ ᱫᱟᱹᱲᱤ ᱯᱚᱨᱚᱵᱚᱜ ᱠᱟᱱᱟᱞᱮ, ᱱᱚᱜᱼᱚᱭ ᱱᱚᱰᱮ ᱮᱱᱮᱡ ᱠᱟᱱᱟᱞᱮ᱾ ᱦᱳᱭ ᱛᱚ, ᱟᱯᱮ ᱛᱮ ᱫᱩᱨᱟᱹᱝ ᱢᱮ᱾ ᱦᱮᱸ? ᱫᱩᱨᱟᱹᱝ ᱢᱮ ᱟᱯᱮ ᱛᱮ᱾ ᱫᱩᱨᱟᱹᱝ ᱟᱞᱮ᱾ ᱦᱳᱭ, ᱥᱮᱨᱮᱧ᱾ ᱦᱳᱭ, ᱫᱩᱨᱟᱹᱝ ᱪᱮ ᱥᱮᱨᱮᱧ ᱪᱮᱫ ᱯᱮ ᱢᱮᱱᱟ? ᱥᱮᱨᱮᱧ ᱞᱮ ᱥᱮᱨᱮᱧ᱾ ᱚ, ᱥᱮᱨᱮᱧ ᱯᱮ ᱢᱮᱱᱟ? ᱦᱳᱭ, ᱢᱟ ᱥᱮᱨᱮᱧ ᱢᱮ᱾ ᱢᱟᱥᱮ ᱮᱦᱚᱵ ᱢᱮ ᱢᱟ᱾ ᱚᱠᱚᱭ ᱞᱮ ᱥᱮᱱᱚᱜ ᱛᱟᱱᱟ ᱯᱮ ᱵᱩᱨᱩ ᱛᱮ ᱥᱟᱱ ᱟᱹᱜᱩ, ᱵᱤᱧ ᱠᱚ ᱰᱚᱸᱰᱟ ᱠᱚ ᱠᱟᱠᱤ ᱠᱚᱭ ᱵᱟᱪᱟᱣ ᱯᱮ᱾ ᱫᱤᱱ ᱜᱮᱞᱮ ᱥᱮᱱᱚᱜ ᱛᱟᱱᱟ, ᱪᱤᱠᱟᱹ ᱛᱮ ᱠᱟᱠᱚ ᱠᱟᱠᱚ᱾ ᱴᱮᱬᱮ ᱬᱮᱬᱮ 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 ᱬᱮ᱾ ᱤᱱᱤ ᱢᱮᱛᱟᱢ ᱪᱤᱠᱟᱹᱱ ᱵᱤᱧ ᱱᱟᱝ ᱱᱟᱝ, ᱡᱟᱱ ᱵᱤᱧ ᱡᱚᱛᱟᱱ ᱵᱤᱧ ᱱᱟᱝ ᱱᱟᱝ, ᱵᱤᱧ ᱠᱚᱫᱚ ᱠᱟᱜᱤᱧ ᱧᱮᱞ ᱛᱟᱱᱟ᱾ ᱴᱮᱬᱮ ᱬᱮᱬᱮ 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 ᱱᱟᱝ᱾ ᱤᱱᱤ ᱢᱮᱛᱟᱢ ᱪᱤᱠᱟᱹᱱ ᱵᱤᱧ ᱱᱟᱝ ᱱᱟᱝ, ᱤᱱᱤ ᱢᱮᱛᱟᱢ ᱪᱤᱠᱟᱹᱱ ᱵᱤᱧ ᱱᱟᱝ ᱱᱟᱝ, ᱵᱩᱨᱩ ᱠᱚᱛᱮᱧ ᱥᱮᱱᱚᱜ ᱛᱟᱱ ᱨᱮ, ᱜᱟᱰᱟ ᱠᱚᱛᱮᱧ ᱥᱮᱱᱚᱜ ᱛᱟᱱ ᱨᱮ, ᱵᱤᱧ ᱫᱚ ᱱᱟ ᱩᱨᱩᱢ ᱛᱮᱱᱮ ᱫᱟᱹᱲ ᱫᱟᱹᱲ, ᱰᱚᱸᱰᱟ ᱫᱚ ᱱᱟ ᱥᱩᱥᱩᱝ ᱛᱮᱱᱮ ᱫᱟᱹᱲ ᱫᱟᱹᱲ, ᱟᱢ ᱦᱤᱡᱩᱜ ᱥᱩᱥᱩᱝ ᱮᱢᱮ ᱰᱚᱸᱰᱟ ᱞᱚ, ᱟᱢ ᱦᱤᱡᱩᱜ ᱥᱩᱥᱩᱝ ᱮᱢᱮ ᱵᱤᱧ ᱞᱚ, ᱴᱮᱬᱮ ᱬᱮᱬᱮ ᱬᱮᱬᱮ ᱬᱮᱬᱮ᱾ ᱯᱩᱠᱷᱨᱤ ᱟᱞᱚᱢ ᱵᱚᱨᱚ ᱤᱪᱤᱝ ᱱᱟᱝ ᱱᱟᱝ, ᱮᱢᱤ ᱟᱞᱟᱝ ᱵᱟᱱᱨᱮ ᱤᱱᱟᱝ ᱪᱟᱝ ᱪᱟᱝ, ᱡᱟᱢ ᱮᱢᱤᱧ ᱡᱟᱛᱟᱢ ᱮᱢᱤᱧ ᱱᱟᱝ ᱱᱟᱝ, ᱵᱤᱧ ᱠᱚᱫᱚ ᱠᱟᱹᱧ ᱱᱟᱝ ᱛᱟᱱ, ᱦᱟᱯᱮ᱾ ᱤᱧ ᱢᱮᱛᱟᱢ ᱪᱤᱠᱟᱹᱱ ᱵᱤᱧ ᱱᱟᱝ ᱱᱟᱝ, ᱡᱟᱱ ᱵᱤᱧ, ᱡᱟᱱ ᱵᱤᱧ, ᱵᱤᱧ ᱫᱚ ᱱᱟᱜ ᱵᱤᱧ ᱱᱟᱝ᱾ ᱧᱩᱛᱩᱢ ᱞᱟᱹᱭ ᱧᱚᱜ ᱢᱮ᱾ ᱤᱧᱟᱹᱜ ᱧᱩᱛᱩᱢ? ᱦᱚᱸ᱾ ᱤᱧᱟᱹᱜ ᱧᱩᱛᱩᱢ ᱦᱩᱭᱩᱜ ᱠᱟᱱᱟ ᱪᱟᱱᱪᱟᱱᱤ᱾ ᱢᱟᱢᱟ, ᱢᱟᱢᱟ᱾ ᱜᱟᱱᱚᱨ᱾ ᱦᱮᱸ? ᱜᱟᱱᱚᱨ᱾ ᱜᱟᱱᱚᱨ? ᱚ, ᱟᱨ ᱱᱩᱭ ᱢᱤᱫᱴᱤᱡ, ᱱᱩᱭ ᱫᱚ ᱜᱟᱹᱲ ᱜᱤᱫᱽᱨᱟᱹ ᱠᱟᱱᱟ᱾ ᱟᱢ ᱫᱚ ᱜᱟᱹᱲ ᱜᱤᱫᱽᱨᱟᱹ? ᱴᱷᱤᱠ᱾ ᱟᱵᱚ ᱥᱟᱱᱛᱟᱲ ᱠᱚᱛᱷᱟ ᱡᱟᱱᱤᱪᱷᱩ ᱱᱟ? ᱱᱟᱹᱭ᱾ ତୋ ନାଁଟା କ'ଣ? ତୋ ନାଁଟା? ᱦᱮᱸ? ᱡᱚᱭᱥᱨᱤ᱾ ᱡᱚᱭᱥᱨᱤ ᱠᱤ? ᱵᱟᱨᱤᱠ᱾ ᱚ, ᱩᱱᱤ ᱫᱚ ᱜᱟᱹᱲ ᱜᱤᱫᱽᱨᱟᱹ ᱠᱟᱱᱟᱭ, ᱡᱚᱭᱥᱨᱤ ᱵᱟᱨᱤᱠ᱾ ᱟᱨ ᱱᱤᱭ ᱢᱤᱫᱴᱤᱡ, ᱟᱢ ᱫᱚ ᱢᱟ ᱪᱤᱞᱤ ᱧᱩᱛᱩᱢ ᱟᱢᱟ? ᱢᱟᱢᱟ᱾ ᱢᱟᱢᱟ᱾ ᱟᱨ ᱵᱟᱹᱵᱩ, ᱟᱢᱟᱜ ᱧᱩᱛᱩᱢ ᱪᱮᱫ? ᱪᱚᱝᱠᱚᱞ᱾ ᱪᱚᱝᱠᱚᱞ᱾ ᱟᱨ ᱱᱤᱭ ᱢᱤᱫᱴᱤᱡ ᱟᱢ? ᱥᱟᱢᱤᱨ᱾ ᱥᱟᱢᱤᱨ, ᱫᱟᱹᱲ ᱠᱮ᱾ ᱛᱚ, ᱱᱚᱰᱮ ᱰᱷᱤᱞᱣᱟᱹᱝᱚᱜ ᱠᱟᱱᱟ ᱠᱚ᱾ ᱟᱨ ᱥᱮᱨᱮᱧ ᱯᱮ ᱥᱚᱠᱛᱚ, ᱦᱮᱸ? ᱟᱨ ᱥᱚᱠᱛᱚ ᱟᱹᱭᱩᱵ ᱫᱷᱟᱹᱵᱤᱡ ᱟᱞᱚ ᱯᱮ ᱛᱟᱦᱮᱱᱟ, ᱦᱮᱸ? ᱥᱮᱱᱚᱜ ᱯᱮ ᱚᱲᱟᱜ ᱛᱮ, ᱪᱮ? ᱩᱱᱟᱹᱜ ᱵᱟᱭ ᱨᱮᱭᱟᱲ ᱠᱟᱱᱛᱮ, ᱵᱟᱠᱷᱟᱱ ᱱᱤᱛᱚᱝ ᱠᱚᱫᱚ ᱦᱩᱱᱟᱹᱝ ᱥᱩᱭᱮᱴᱟᱨ ᱠᱚ ᱩᱭᱩ ᱠᱚ ᱜᱚᱜ ᱦᱩᱭ ᱠᱚᱜᱼᱟ᱾ ᱱᱤᱛᱚᱜ ᱛᱮᱦᱮᱧ ᱩᱱᱟᱹᱜ ᱨᱮᱭᱟᱲ ᱵᱟᱭ ᱵᱩᱡᱷᱟᱹᱜ ᱠᱟᱱᱛᱮ ᱱᱟᱦᱟᱜ ᱱᱤᱛᱚᱝ ᱵᱤᱱ ᱥᱩᱭᱮᱴᱟᱨ ᱛᱮᱦᱚᱸ ᱴᱷᱤᱠ ᱜᱮ ᱵᱩᱡᱷᱟᱹᱜ ᱠᱟᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾